ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱢᱮᱫ ᱠᱚ ᱦᱟᱸᱜ ᱠᱟᱹᱴᱤᱡ ᱵᱚᱞᱚ ᱵᱟᱲᱟ ᱟᱠᱟᱱ ᱛᱤᱧᱟᱹ, ᱛᱮᱦᱮᱧ ᱫᱚ ᱩᱡᱽᱜᱨᱟᱹ ᱧᱚᱜ ᱢᱤᱱᱟᱹᱧᱟ, ᱟᱹᱣᱨᱤᱧ ᱡᱟᱹᱯᱤᱫᱟ, ᱢᱟᱱᱮ ᱪᱟᱞᱟᱣᱮᱱ ᱧᱤᱫᱟᱹ ᱦᱟᱸᱜ ᱡᱟᱛᱨᱟᱧ ᱧᱮᱞ ᱠᱟᱜᱼᱟ᱾ ᱤᱧ ᱢᱟ ᱚᱱᱠᱟ ᱡᱟᱛᱨᱟ ᱠᱚ ᱵᱟᱹᱧ ᱧᱮᱞ ᱜᱮᱭᱟ, ᱟᱨ ᱪᱤᱠᱟᱹ ᱛᱮᱛᱟᱨ ᱦᱟᱸᱜ ᱱᱤᱭᱟᱹ ᱵᱚᱪᱷᱚᱨ ᱜᱮ ᱦᱟᱸᱜ ᱵᱟᱨᱭᱟ ᱵᱟᱨᱭᱟ ᱯᱚᱛᱚᱵ ᱤᱧ ᱧᱮᱞ ᱠᱟᱜᱼᱟ ᱵᱟᱵᱟ ᱜᱚᱡᱽᱡᱮᱥᱥᱚᱨ ᱜᱟᱭᱟᱱ ᱵᱟᱹᱠᱷᱩᱞᱟᱜ᱾ ᱟᱨ ᱱᱤᱭᱟᱹ ᱞᱟᱦᱟ ᱨᱮᱫᱚ ᱦᱟᱸᱜ ᱟᱹᱰᱤ ᱫᱤᱱ ᱦᱩᱭᱱᱟ ᱡᱟᱛᱨᱟ ᱠᱚ ᱵᱟᱹᱧ ᱧᱮᱞ ᱵᱟᱲᱟ ᱠᱟᱜᱼᱟ, ᱚᱱᱠᱟ ᱚᱠᱛᱚ ᱠᱚ ᱵᱟᱹᱧ ᱧᱟᱢ ᱠᱟᱜᱼᱟ᱾ ᱟᱫᱚ ᱱᱤᱭᱟᱹ ᱫᱷᱟᱣ ᱧᱮᱞ ᱨᱮᱱᱟᱜ ᱠᱟᱨᱚᱱ ᱫᱚ ᱱᱚᱝᱠᱟ ᱚᱠᱛᱚ ᱨᱮ ᱯᱟᱲᱟᱣᱮᱱᱟ, ᱯᱩᱭᱞᱩ ᱯᱚᱛᱚᱵ ᱡᱟᱦᱟᱸ ᱯᱷᱟᱥᱴ ᱥᱳ ᱠᱮᱜᱼᱟᱭ ᱡᱟᱦᱟᱸ ᱛᱤᱥ ᱵᱟᱵᱟ ᱜᱚᱡᱽᱡᱮᱥᱥᱚᱨ ᱜᱟᱭᱟᱱ ᱵᱟᱹᱠᱷᱩᱞ, ᱚᱱᱟ ᱫᱚ ᱦᱟᱸᱜ ᱟᱞᱮ ᱴᱚᱞᱟ ᱥᱩᱨ ᱨᱮ᱾ ᱟᱨ ᱚᱸᱰᱮ ᱯᱚᱛᱚᱵ ᱮ ᱫᱮᱠᱷᱟᱣ ᱞᱮᱜᱼᱟᱭ, ᱡᱚᱦᱟᱨᱟᱢ ᱠᱟᱹᱱᱟᱹᱧ ᱪᱟᱸᱫᱚ, ᱢᱟᱹᱱᱢᱤ ᱡᱟᱱᱟᱢ ᱟᱞᱚᱢ ᱤᱢᱟᱹᱧ ᱫᱚᱥᱟᱨ ᱡᱚᱱᱚᱢ ᱨᱮᱫᱚ᱾ ᱚᱸᱰᱮ ᱜᱮ ᱦᱟᱸᱜ ᱮ ᱳᱯᱮᱱᱤᱝ ᱞᱮᱜᱼᱟᱭ ᱥᱴᱮᱡᱽ᱾ ᱟᱫᱚ ᱚᱸᱰᱮ ᱧᱮᱞ ᱦᱩᱭ ᱞᱮᱱᱟ, ᱡᱮᱦᱮᱛᱩ ᱦᱟᱸᱜ ᱥᱩᱨ ᱦᱤᱥᱟᱹᱵ ᱛᱮ᱾ ᱛᱟᱯᱚᱨᱮ ᱟᱹᱰᱤ ᱫᱤᱱ ᱦᱩᱭᱱᱟ ᱚᱱᱠᱟ ᱜᱮ ᱟᱯᱱᱟᱨᱟᱜ ᱠᱟᱹᱢᱤ ᱨᱮ ᱵᱤᱡᱤ ᱵᱚᱱ ᱛᱟᱦᱮᱸ ᱠᱟᱱᱟ᱾ ᱟᱫᱚ ᱱᱚᱜᱼᱚᱭ ᱦᱟᱸᱜ ᱪᱟᱞᱟᱣᱮᱱ ᱧᱤᱫᱟᱹ ᱢᱤᱫᱴᱟᱝ ᱚᱱᱠᱟ ᱜᱮ ᱠᱚᱢᱤᱴᱤ ᱠᱚ ᱦᱚᱦᱚᱣᱟᱫᱤᱧ ᱛᱟᱦᱮᱸᱜᱼᱟ, ᱵᱟᱵᱟ ᱜᱚᱡᱽᱡᱮᱥᱥᱚᱨᱟᱜ ᱜᱟᱭᱟᱱ, ᱢᱟᱱᱮ ᱵᱟᱵᱟ ᱜᱚᱡᱽᱡᱮᱥᱥᱚᱨ ᱜᱟᱭᱟᱱ ᱵᱟᱹᱠᱷᱩᱞ ᱨᱮ ᱚᱸᱰᱮ ᱠᱟᱹᱴᱤᱡ ᱮᱱᱴᱟᱨᱴᱮᱱᱢᱮᱱᱴ ᱵᱟᱠᱷᱨᱟ᱾ ᱛᱚ ᱟᱫᱚ ᱮᱱᱴᱟᱨᱴᱮᱱᱢᱮᱱᱴ ᱪᱟᱵᱟ ᱯᱚᱨᱮ ᱮᱴᱟᱜ ᱫᱤᱱ ᱫᱚᱧ ᱨᱩᱣᱟᱹᱲ ᱦᱤᱡᱩᱜ ᱛᱟᱦᱮᱸᱜᱼᱟ ᱚᱲᱟᱜ᱾ ᱟᱫᱚ ᱦᱚᱞᱟ ᱫᱚ ᱟᱫᱚ ᱦᱟᱹᱛᱤ ᱠᱚᱦᱚᱸ ᱠᱚ ᱚᱰᱚᱠ ᱞᱮᱱᱟ ᱟᱞᱮ ᱥᱮᱫ ᱨᱮ, ᱟᱫᱚ ᱵᱟᱞᱮ ᱨᱩᱣᱟᱹᱲ ᱦᱮᱡ ᱞᱮᱱᱟ ᱧᱤᱫᱟᱹ, ᱟᱫᱚᱞᱮ ᱚᱸᱰᱮ ᱜᱮᱞᱮ ᱟᱸᱜᱟ ᱠᱮᱜᱼᱟ᱾ ᱟᱫᱚᱧ ᱞᱟᱹᱭᱮᱜᱼᱟ, ᱪᱮᱫᱟᱜ ᱟᱫᱚ ᱱᱚᱝᱠᱟᱛᱮ ᱟᱸᱜᱟ ᱦᱩᱭᱩᱜᱼᱟ, ᱦᱟᱯᱮ ᱡᱟᱛᱨᱟᱧ ᱧᱮᱞ ᱯᱩᱨᱟᱹᱣ ᱞᱮᱜᱮ᱾ ᱟᱫᱚ ᱡᱩᱨᱤ ᱛᱤᱧ ᱠᱚ ᱡᱟᱶᱟᱭ ᱟᱠᱟᱱ ᱜᱮᱞᱵᱟᱨ ᱵᱩᱨᱩ ᱯᱟᱨᱚᱢ ᱨᱮ ᱟᱫᱚᱧ ᱧᱮᱞ ᱠᱮᱜᱼᱟ ᱥᱮᱛᱟᱜ ᱫᱷᱟᱹᱵᱤᱡ᱾ ᱟᱫᱚ ᱱᱤᱭᱟᱹ, ᱢᱟᱱᱮ ᱱᱤᱭᱟᱹ ᱵᱚᱪᱷᱚᱨ ᱜᱮ ᱦᱟᱸᱜ ᱢᱤᱫᱴᱟᱝ ᱯᱟᱹᱴᱤ ᱨᱮᱱᱟᱜ ᱵᱟᱨᱭᱟ ᱵᱚᱦᱤᱧ ᱧᱮᱞ ᱠᱟᱜᱼᱟ᱾ ᱤᱱᱟᱹ ᱞᱟᱦᱟ ᱨᱮᱫᱚ ᱢᱟᱱᱮ ᱚᱠᱚᱭ ᱯᱟᱹᱴᱤᱭᱟᱜ ᱦᱚᱸ ᱚᱱᱠᱟ ᱫᱚ ᱡᱟᱛᱨᱟ ᱠᱚᱫᱚ ᱵᱟᱹᱧ ᱧᱮᱞᱟ, ᱯᱨᱳᱜᱨᱟᱢᱤᱧ ᱪᱟᱞᱟᱜ ᱨᱮᱦᱚᱸ ᱡᱟᱥᱴ ᱮᱱᱴᱟᱨᱴᱮᱱᱢᱮᱱᱴ ᱵᱟᱲᱟ ᱠᱟᱛᱮ ᱤᱧ ᱦᱤᱡᱩᱜ ᱛᱟᱦᱮᱸᱜᱼᱟ, ᱟᱨᱦᱚᱸ ᱫᱚᱥᱟᱨ ᱠᱟᱹᱢᱤ ᱠᱚᱧ ᱥᱟᱵ ᱛᱟᱦᱮᱸᱫ᱾ ᱟᱫᱚ ᱧᱮᱞ ᱠᱟᱛᱮᱫ ᱦᱟᱸᱜ, ᱧᱮᱞ ᱞᱮᱠᱷᱟᱱ ᱢᱟ ᱨᱚᱲ ᱥᱟᱱᱟ ᱜᱮᱭᱟ ᱦᱟᱸᱜ, ᱨᱤᱵᱷᱤᱭᱩ ᱢᱟ ᱮᱢ ᱥᱟᱱᱟ ᱜᱮᱭᱟ, ᱡᱮᱦᱮᱛᱩ ᱥᱳᱥᱟᱞ ᱢᱤᱰᱤᱭᱟ ᱦᱚᱲ ᱠᱟᱹᱱᱟᱹᱧ ᱟᱨ ᱥᱳᱥᱟᱞ ᱢᱤᱰᱤᱭᱟ ᱨᱮ ᱯᱷᱩᱞ ᱰᱮᱰᱤᱠᱮᱴᱮᱰ ᱦᱚᱲ ᱠᱟᱹᱱᱟᱹᱧ ᱤᱧ ᱫᱚ ᱦᱟᱸᱜ᱾ ᱥᱳᱥᱟᱞ ᱢᱤᱰᱤᱭᱟ ᱨᱮ ᱥᱟᱨᱟ ᱜᱷᱟᱹᱲᱤ ᱜᱮᱯᱮ ᱧᱟᱢᱤᱧᱟ, ᱯᱷᱮᱥᱵᱩᱠ ᱦᱩᱭᱮᱱ ᱟᱨ ᱵᱟᱝ ᱤᱱᱥᱴᱟᱜᱨᱟᱢ ᱦᱩᱭᱮᱱ, ᱤᱭᱩᱴᱩᱵᱽ ᱦᱩᱭᱮᱱ, ᱡᱟᱦᱟᱸ ᱨᱮᱜᱮ ᱯᱮ ᱧᱟᱢᱤᱧ ᱜᱮᱭᱟ᱾ ᱯᱷᱮᱥᱵᱩᱠ ᱨᱮ ᱟᱯᱰᱮᱴ ᱤᱧ ᱛᱟᱦᱮᱱ ᱠᱟᱱ ᱜᱮᱭᱟ ᱨᱮᱜᱩᱞᱟᱨ, ᱚᱱᱟ ᱠᱷᱟᱹᱛᱤᱨ ᱵᱩᱜᱤ ᱵᱟᱹᱲᱤᱡ ᱡᱷᱚᱛᱚ ᱠᱟᱛᱷᱟ ᱜᱤᱧ ᱞᱟᱹᱭ ᱜᱮᱭᱟ᱾ ᱛᱚ ᱵᱟᱵᱟ ᱜᱚᱡᱽᱡᱮᱥᱥᱚᱨ ᱜᱟᱭᱟᱱ ᱵᱟᱹᱠᱷᱩᱞ ᱨᱮᱱᱟᱜ ᱡᱟᱦᱟᱸ ᱱᱚᱜᱼᱚᱭ ᱱᱚᱣᱟ ᱯᱚᱛᱚᱵ, ᱫᱚᱥᱟᱨ ᱯᱚᱛᱚᱵ, ᱱᱚᱣᱟ ᱡᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ ᱨᱮ ᱟᱹᱰᱤ ᱜᱟᱱ ᱡᱟᱭᱜᱟ ᱨᱮ ᱦᱟᱸᱜ ᱟᱹᱰᱤ ᱜᱟᱱ ᱦᱚᱲ ᱵᱚᱱ ᱧᱮᱞ ᱠᱟᱜ ᱜᱮᱭᱟ᱾ ᱚᱱᱟ ᱫᱚ ᱟᱹᱰᱤ ᱠᱩᱥᱤ ᱨᱮᱱᱟᱜ ᱠᱟᱛᱷᱟ, ᱢᱮᱱᱠᱷᱟᱱ ᱦᱟᱸᱜ ᱩᱱᱠᱩ ᱢᱟ ᱦᱟᱸᱜ ᱡᱷᱚᱛᱚ ᱦᱚᱲ ᱢᱟ ᱥᱳᱥᱟᱞ ᱢᱤᱰᱤᱭᱟ ᱨᱮᱱ ᱦᱚᱲ ᱢᱟ ᱵᱟᱝ ᱠᱟᱱᱟ ᱵᱚᱱ, ᱨᱤᱵᱷᱤᱭᱩ ᱠᱚᱢᱟ ᱦᱟᱸᱜ ᱵᱟᱠᱚ ᱮᱢᱟ᱾ ᱟᱫᱚ ᱛᱮᱦᱮᱧ ᱠᱤᱪᱷᱩ ᱜᱟᱱ ᱵᱟᱰᱟᱭ ᱞᱮᱠᱟᱱ ᱠᱟᱛᱷᱟ ᱦᱟᱸᱜ ᱤᱧ ᱞᱟᱹᱭ ᱟᱯᱮ ᱛᱟᱵᱚᱱᱟ, ᱠᱤᱪᱷᱩ ᱜᱟᱱ ᱵᱟᱝ ᱵᱟᱰᱟᱭ ᱞᱮᱠᱟᱱ ᱠᱟᱛᱷᱟᱧ ᱞᱟᱹᱭ ᱟᱯᱮ ᱛᱟᱵᱚᱱᱟ᱾ ᱵᱟᱰᱟᱭ ᱞᱮᱠᱟᱱ ᱠᱟᱛᱷᱟ ᱫᱚ ᱦᱟᱸᱜ ᱦᱚᱲ ᱠᱚ ᱞᱟᱹᱭᱟ, ᱦᱚᱸ ᱱᱚᱣᱟ ᱡᱤᱱᱤᱥ ᱫᱚ ᱟᱞᱮ ᱦᱚᱸᱞᱮ ᱵᱟᱰᱟᱭᱟ, ᱢᱮᱱᱠᱷᱟᱱ ᱨᱚᱲ ᱫᱚ ᱦᱟᱸᱜ ᱵᱟᱠᱚ ᱨᱚᱲ ᱠᱟᱜᱼᱟ᱾ ᱤᱧ ᱦᱟᱸᱜ ᱤᱧ ᱨᱚᱲᱮᱫᱼᱟ, ᱵᱟᱝ ᱵᱟᱰᱟᱭ ᱞᱮᱠᱟᱱ ᱡᱤᱱᱤᱥ ᱫᱚ ᱚᱠᱚᱭ ᱠᱚ ᱦᱟᱸᱜ ᱵᱟᱯᱮ ᱵᱷᱟᱹᱵᱤ ᱛᱤᱭᱳᱜ ᱠᱟᱜᱼᱟ, ᱚᱦᱚ, ᱱᱚᱜᱼᱚᱭ ᱱᱚᱣᱟ ᱡᱤᱱᱤᱥ ᱠᱷᱟᱹᱛᱤᱨ ᱱᱚᱝᱠᱟᱭᱮᱱᱟ, ᱚᱱᱮ ᱚᱱᱟ ᱠᱤᱪᱷᱩ ᱜᱟᱱ ᱡᱤᱱᱤᱥᱤᱧ ᱞᱟᱹᱭ ᱞᱟᱹᱜᱤᱫᱼᱟ᱾ ᱛᱚ ᱡᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ ᱨᱮ ᱚᱱᱟ ᱯᱚᱛᱚᱵ ᱪᱮᱫ ᱠᱷᱟᱹᱛᱤᱨ ᱦᱤᱴ ᱟᱠᱟᱱᱟ? ᱛᱮᱦᱮᱧᱟᱜ ᱱᱚᱣᱟ ᱵᱷᱤᱰᱤᱭᱳ ᱵᱮᱱᱟᱣ ᱨᱮᱱᱟᱜ ᱤᱧᱟᱹᱜ ᱢᱚᱠᱥᱚᱫ ᱫᱚ ᱦᱩᱭᱩᱜ ᱠᱟᱱᱟ, ᱪᱮᱫ ᱠᱷᱟᱹᱛᱤᱨ ᱦᱤᱴ ᱟᱠᱟᱱᱟ? ᱤᱧ ᱫᱚ ᱚᱱᱟ ᱠᱩᱥᱪᱟᱱ ᱢᱟᱨᱠ ᱥᱟᱨᱟ ᱜᱷᱟᱹᱲᱤ ᱚᱱᱟ ᱨᱮᱱᱟᱜ ᱥᱚᱞᱩᱥᱚᱱ ᱯᱟᱸᱡᱟ ᱥᱟᱱᱟᱧᱟ᱾ ᱧᱮᱞ ᱠᱮᱜᱼᱟ, ᱥᱮᱛᱟᱜ ᱫᱷᱟᱹᱵᱤᱡ ᱡᱟᱛᱨᱟ ᱡᱚᱠᱷᱚᱱᱤᱧ ᱧᱮᱞ ᱠᱮᱜᱼᱟ, ᱠᱤᱪᱷᱩᱜᱟᱱ ᱥᱚᱞᱩᱥᱚᱱ ᱨᱤᱧ ᱥᱮᱴᱮᱨᱮᱱᱟ ᱟᱨ ᱚᱱᱟ ᱥᱚᱞᱩᱥᱚᱱ ᱜᱮ ᱦᱟᱸᱜ ᱤᱧ ᱞᱟᱹᱭᱟᱯᱮ ᱞᱟᱹᱜᱤᱫᱼᱟ᱾ ᱡᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ ᱨᱮ ᱚᱱᱟ ᱡᱟᱛᱨᱟ ᱨᱮᱫᱚ ᱢᱟᱱᱮ ᱮᱠᱴᱤᱝ ᱡᱟᱦᱟᱸ ᱡᱳ ᱨᱮᱴ ᱨᱮᱠᱚ ᱮᱠᱴᱤᱝ ᱠᱟᱜᱼᱟ ᱡᱷᱚᱛᱚ ᱟᱨᱴᱤᱥᱴ, ᱚᱱᱟ ᱢᱤᱫᱴᱟᱝ ᱡᱤᱵᱚᱱᱛᱚ ᱵᱟᱠᱚ ᱞᱟᱹᱭᱟ, ᱢᱟᱱᱮ ᱡᱤᱣᱤᱫ, ᱢᱟᱱᱮ ᱯᱩᱨᱟᱹ ᱨᱤᱭᱮᱞ, ᱨᱤᱭᱮᱞ ᱮᱠᱴᱤᱝ᱾ ᱢᱟᱱᱮ ᱱᱚᱰᱮ ᱫᱚ ᱯᱷᱮᱠ ᱮᱠᱴᱤᱝ ᱫᱚ ᱚᱠᱚᱭᱟᱜ ᱦᱚᱸ ᱵᱟᱹᱱᱩᱜᱼᱟ, ᱨᱤᱭᱮᱞ ᱮᱠᱴᱤᱝ, ᱥᱟᱹᱨᱤ ᱨᱮ ᱡᱟᱦᱟᱸ ᱞᱮᱠᱟ ᱚᱱᱮ ᱚᱱᱠᱟ᱾ ᱢᱟᱱᱮ ᱡᱟᱦᱟᱸᱭ ᱦᱚᱸᱭ ᱧᱮᱞᱟᱭ ᱩᱱᱤ ᱤᱢᱳᱥᱚᱱᱟᱞ ᱩᱛᱟᱹᱨᱚᱜᱼᱟᱭ᱾ ᱚᱱᱟ ᱥᱟᱞᱟᱜ ᱛᱮ, ᱮᱠᱴᱤᱝ ᱥᱟᱞᱟᱜ ᱛᱮ ᱱᱟᱰᱮ ᱡᱳ ᱥᱮᱨᱮᱧ ᱨᱤᱫᱤᱢ, ᱡᱟᱦᱟᱸ ᱦᱟᱸᱜ ᱟᱵᱚᱨᱮᱱ ᱢᱤᱭᱩᱡᱤᱠ ᱡᱟᱦᱟᱸ ᱞᱮᱠᱟ ᱠᱚ ᱵᱮᱱᱟᱣ ᱠᱟᱜᱼᱟ, ᱚᱱᱟᱨᱮ ᱚᱱᱮ ᱡᱳ ᱴᱟᱭᱴᱮᱞ ᱴᱨᱟᱠ ᱡᱟᱦᱟᱸ ᱢᱮᱱᱟᱜ ᱠᱟᱜ, ᱴᱟᱭᱴᱮᱞ ᱥᱮᱨᱮᱧ ᱡᱟᱦᱟᱸ ᱥᱤᱠᱩᱭᱮᱱᱥ ᱥᱮᱨᱮᱧ, ᱡᱩᱨᱤ ᱛᱤᱧ ᱠᱚ ᱡᱟᱶᱟᱭ ᱠᱟᱱ ᱜᱮᱞᱵᱟᱨ ᱵᱩᱨᱩ ᱯᱟᱨᱚᱢ ᱨᱮ, ᱚᱱᱟ ᱦᱚᱸ ᱦᱟᱨᱴ ᱴᱟᱪᱤᱝ ᱥᱮᱨᱮᱧ ᱠᱟᱱᱟ᱾ ᱛᱚ ᱥᱮᱨᱮᱧᱮᱫ ᱛᱟᱦᱮᱸᱫ ᱠᱤᱱ ᱵᱷᱤᱢ ᱫᱟ ᱛᱤᱠᱤᱱ, ᱛᱚ ᱟᱹᱰᱤ ᱟᱹᱰᱤ ᱢᱟᱱᱮ ᱦᱟᱨᱴ ᱴᱟᱪᱤᱝ ᱵᱩᱡᱷᱟᱹᱣᱮᱱᱟ ᱚᱱᱟ ᱥᱮᱨᱮᱧ᱾ ᱚᱱᱠᱟ ᱢᱟᱵᱚᱱ ᱟᱸᱡᱚᱢ ᱵᱟᱲᱟ ᱠᱟᱜ ᱜᱮᱭᱟ, ᱢᱮᱱᱠᱷᱟᱱ ᱛᱮᱦᱮᱧ ᱫᱚ ᱠᱟᱹᱴᱤᱡ ᱤᱧ ᱛᱩᱱᱠᱷᱤ ᱛᱚᱞᱟᱥ ᱧᱚᱜ ᱠᱮᱜᱼᱟ᱾ ᱚᱰᱤᱭᱮᱱᱥ ᱤᱧ ᱧᱮᱞᱮᱫ ᱠᱚᱣᱟ ᱟᱨ ᱦᱟᱸᱰᱮ ᱡᱟᱛᱨᱟᱧ ᱠᱚᱭᱚᱜᱮᱜᱼᱟ, ᱚᱰᱤᱭᱮᱱᱥ ᱟᱜ ᱨᱤᱭᱟᱠᱴ ᱪᱮᱫ ᱦᱤᱡᱩᱜ ᱠᱟᱱᱟ, ᱪᱮᱫ ᱠᱷᱟᱹᱛᱤᱨ ᱠᱚ ᱠᱩᱥᱤᱭᱟᱜ ᱠᱟᱱᱟ᱾ ᱛᱚ ᱚᱱᱟ ᱵᱷᱤᱛᱤᱨ ᱨᱮ ᱱᱮᱜᱼᱮ ᱱᱤᱭᱟᱹ ᱵᱟᱨᱭᱟ ᱯᱚᱭᱮᱱᱴ ᱤᱧ ᱧᱟᱢ ᱠᱮᱜᱼᱟ, ᱨᱤᱭᱮᱞ ᱮᱠᱴᱤᱝ, ᱚᱱᱟ ᱥᱟᱞᱟᱜ ᱛᱮ ᱡᱳ ᱦᱟᱨᱴ ᱴᱟᱪᱤᱝ ᱥᱮᱨᱮᱧ ᱛᱟᱦᱮᱱ ᱠᱟᱱᱟ᱾ ᱚᱱᱟ ᱵᱟᱨᱭᱟ ᱡᱚᱠᱷᱚᱱ ᱢᱤᱠᱥᱚᱜ ᱠᱟᱱᱟ, ᱤᱢᱳᱥᱚᱱᱟᱞᱚᱜ ᱠᱟᱱᱟ ᱠᱚ ᱚᱴᱳᱢᱮᱴᱤᱠ ᱦᱚᱲ, ᱡᱟᱦᱟᱸ ᱠᱷᱟᱹᱛᱤᱨ ᱢᱩᱪᱟᱹᱫ ᱨᱮᱠᱚ ᱠᱩᱥᱤ ᱩᱛᱟᱹᱨᱟᱜ ᱠᱟᱱᱟ᱾ ᱨᱤᱵᱷᱤᱭᱩ ᱡᱩᱫᱤ ᱵᱚᱱ ᱠᱩᱞᱤ ᱠᱚᱣᱟ, ᱟᱣᱩᱴ ᱚᱯᱷ 10, 10 ᱴᱩ 10 ᱠᱚ ᱮᱢᱟᱜ ᱠᱟᱱᱟ, ᱢᱟᱱᱮ 10 ᱠᱷᱚᱡ 10᱾ ᱚᱸᱰᱮ ᱫᱚ ᱟᱫᱚ 10 ᱠᱷᱚᱡ 8, 2, 3 ᱚᱱᱠᱟ ᱠᱚᱫᱚ ᱵᱟᱠᱚ ᱮᱢᱟᱜ ᱠᱟᱱᱟ᱾ ᱟᱪᱪᱷᱟ, ᱠᱤᱪᱷᱩᱜᱟᱱ ᱥᱤᱱ ᱤᱧ ᱫᱮᱠᱷᱟᱣ ᱟᱯᱮ ᱛᱟᱵᱚᱱᱟ, ᱚᱱᱟᱨᱮ ᱚᱠᱟ ᱞᱮᱠᱟ ᱮᱠᱴᱤᱝ ᱦᱩᱭ ᱟᱠᱟᱱᱟ, ᱚᱱᱮ ᱚᱱᱟ ᱠᱚ ᱱᱟᱥᱮᱱᱟᱜ ᱤᱧ ᱧᱮᱞ ᱦᱚᱪᱚ ᱯᱮ ᱛᱟᱵᱚᱱᱟ᱾ ᱟᱪᱪᱷᱟ, ᱯᱷᱟᱥᱴ ᱢᱤᱫᱴᱟᱝ ᱥᱤᱠᱩᱭᱮᱱᱥ ᱥᱮᱨᱮᱧ ᱡᱟᱦᱟᱸ ᱛᱤᱱᱨᱮ ᱪᱟᱞᱟᱣ ᱞᱮᱱᱟ ᱯᱷᱟᱥᱴ, ᱛᱚ ᱚᱸᱰᱮᱱᱟᱜ ᱥᱤᱱ ᱫᱚ ᱱᱚᱝᱠᱟ ᱛᱟᱦᱮᱸ ᱠᱟᱱᱟ, ᱩᱱᱠᱤᱱ ᱦᱟᱸᱜ ᱦᱤᱨᱳ ᱦᱤᱨᱳᱭᱤᱱ ᱡᱟᱦᱟᱸᱭ, ᱟᱨ ᱨᱟᱹᱦᱤ ᱫᱤᱫᱤ ᱟᱨ ᱢᱩᱞᱩᱠ ᱪᱟᱸᱫᱽ ᱫᱟᱫᱟ ᱛᱟᱹᱠᱤᱱ, ᱩᱱᱠᱤᱱ ᱦᱟᱸᱜ ᱠᱚ ᱪᱷᱟᱯᱟᱰᱤᱡᱮᱫ ᱠᱤᱱᱟ᱾ ᱩᱱ ᱡᱚᱠᱷᱟᱜᱟᱜ ᱥᱮᱨᱮᱧ ᱠᱟᱱᱟ᱾ ᱚᱸᱰᱮᱱᱟᱜ ᱠᱤᱪᱷᱩᱜᱟᱱ ᱮᱠᱴᱤᱝ ᱧᱮᱞ ᱛᱟᱵᱚᱱ ᱯᱮ, ᱚᱠᱟ ᱞᱮᱠᱟ ᱠᱚ ᱮᱠᱴᱤᱝ ᱠᱟᱜᱼᱟ᱾ ᱟᱯᱮ ᱦᱚᱸ ᱧᱮᱞ ᱯᱮ, ᱤᱧ ᱦᱚᱸ ᱠᱤᱪᱷᱩ ᱠᱟᱛᱷᱟᱧ ᱞᱟᱹᱭ ᱟᱯᱮ ᱛᱟᱵᱚᱱᱟ᱾ ᱢᱟᱱᱮ ᱯᱩᱨᱟᱹ ᱨᱤᱭᱮᱞ ᱮᱠᱴᱤᱝ᱾ ᱱᱚᱰᱮ ᱫᱚ ᱪᱮᱫ ᱦᱚᱸ ᱡᱮ ᱱᱚᱝᱠᱟ ᱯᱷᱮᱠ ᱫᱷᱟᱨᱟ, ᱡᱷᱚᱛᱚ ᱦᱚᱲ ᱠᱚ ᱞᱮᱵᱚᱨ ᱠᱟᱜᱼᱟ, 100% ᱠᱚ ᱞᱮᱵᱚᱨ ᱠᱟᱜᱼᱟ᱾ ᱠᱷᱟᱹᱞᱤ ᱱᱟᱜ ᱛᱮᱫᱚ ᱯᱚᱛᱚᱵ ᱫᱚ ᱵᱟᱝ ᱦᱤᱴᱚᱜᱼᱟ᱾ ᱟᱯᱮ ᱧᱮᱞ ᱯᱮ, ᱱᱚᱜᱼᱚᱭ ᱡᱮ ᱠᱚ ᱜᱚᱦᱚᱲ ᱟᱠᱟᱱ ᱫᱚ, ᱱᱚᱰᱮ ᱧᱮᱞ ᱯᱮ, ᱟᱹᱱᱤ ᱜᱚᱦᱚᱲ ᱠᱮᱫᱮᱭᱟ, ᱜᱚᱦᱚᱲ ᱛᱩᱢᱵᱩᱫ᱾ ᱟᱪᱪᱷᱟ, ᱚᱸᱰᱮ ᱦᱟᱸᱜ ᱮ ᱡᱚᱦᱟᱨ ᱵᱟᱲᱟᱭ ᱠᱟᱱᱟᱭ, ᱱᱮᱦᱚᱨᱮ ᱠᱟᱱᱟᱭ, ᱡᱮᱦᱮᱛᱩ ᱤᱧ ᱥᱟᱞᱟᱜ ᱡᱟᱶᱟᱭ ᱯᱮ, ᱪᱮᱫᱟᱜ ᱢᱤᱫᱴᱟᱝ ᱤᱧ ᱴᱷᱮᱱ ᱵᱟᱯᱞᱟ ᱦᱚᱪᱚᱧ ᱯᱮ᱾ ᱩᱱᱤ ᱫᱚ ᱦᱟᱸᱜ ᱵᱟᱵᱟ ᱛᱮᱫ ᱠᱟᱱᱟᱭ, ᱦᱤᱨᱳᱭᱤᱡ ᱵᱟᱵᱟ ᱛᱮᱫ᱾ ᱱᱩᱭ ᱫᱚ ᱦᱟᱸᱜ ᱠᱩᱲᱤ ᱟᱡ ᱫᱟᱫᱟ ᱠᱟᱱᱟᱭ᱾ ᱟᱵᱚ ᱱᱟᱹᱠᱤᱱ ᱡᱚ ᱨᱟᱢᱨᱟᱭ ᱜᱚᱢᱠᱮ ᱛᱟᱹᱠᱤᱱ ᱢᱮᱱᱟᱜ ᱠᱤᱱᱟ, ᱱᱩᱠᱤᱱ ᱫᱚ ᱦᱟᱸᱜ ᱥᱳᱱᱟᱢᱩᱱᱤ ᱠᱚᱨᱮ ᱢᱤᱫ ᱛᱮᱞᱮ ᱡᱟᱛᱨᱟ ᱵᱟᱲᱟ ᱠᱟᱜᱼᱟ᱾ ᱟᱪᱪᱷᱟ, ᱱᱚᱰᱮᱱᱟᱜ ᱥᱤᱱ ᱧᱮᱞ ᱯᱮ, ᱚᱸᱰᱮ ᱟᱲᱟᱜ ᱟᱠᱟᱱᱟᱭ, ᱫᱟᱹᱲ ᱥᱮᱱ ᱟᱠᱟᱱᱟᱭ, ᱦᱚᱦᱚ ᱛᱟᱨᱟ ᱠᱟᱜᱼᱟᱭ, ᱱᱚᱛᱮ ᱠᱷᱚᱡ ᱦᱤᱨᱳᱭᱤᱱ ᱮ ᱪᱟᱞᱟᱣ ᱟᱠᱟᱱᱟᱭ, ᱡᱟᱥᱴ ᱯᱩᱨᱟᱹ ᱠᱤᱱ ᱦᱚᱜ ᱩᱛᱟᱹᱨ ᱟᱠᱟᱱᱟ᱾ ᱯᱩᱨᱟᱹ ᱨᱤᱭᱮᱞ ᱮᱠᱴᱤᱝ᱾ ᱱᱚᱰᱮ ᱫᱚ ᱢᱟᱱᱮ ᱮᱠᱴᱤᱝ ᱢᱟᱱᱮ ᱫᱚ ᱮᱠᱴᱤᱝ ᱞᱮᱠᱟ, ᱢᱟᱱᱮ ᱱᱚᱰᱮ ᱫᱚ ᱯᱷᱮᱠ ᱯᱷᱮᱠ ᱫᱚ ᱪᱮᱫ ᱦᱚᱸ ᱵᱟᱹᱱᱩᱜᱼᱟ᱾ ᱡᱟᱦᱟᱸᱭ ᱦᱚᱸᱭ ᱢᱟᱱᱮ ᱱᱟᱥᱮᱱᱟᱜ ᱮ ᱩᱭᱦᱟᱹᱨ ᱧᱚᱜᱟᱭ, ᱧᱮᱞ ᱛᱟᱵᱚᱱ ᱯᱮ᱾ ᱤᱱᱟᱹ ᱯᱚᱨᱮ ᱦᱤᱨᱳ ᱟᱡ ᱫᱟᱫᱟ ᱚᱠᱟ ᱞᱮᱠᱟᱭ ᱜᱚᱦᱚᱲ ᱠᱮᱫᱮᱭᱟ, ᱛᱤᱨᱮ ᱩᱱᱤᱭᱟᱜ ᱴᱟᱸᱜᱟ ᱢᱮᱱᱟᱜ ᱠᱟᱜᱼᱟ, ᱢᱟᱜ ᱥᱟᱱᱟᱭᱮ ᱠᱟᱱᱟ, ᱩᱱᱤ ᱚᱫᱷᱟᱣ ᱠᱮᱫᱮᱭᱟᱭ ᱰᱟᱸᱰᱚᱢ ᱛᱮ᱾ ᱚᱱᱟ ᱴᱷᱮᱞᱟᱣ ᱠᱚ ᱧᱮᱞ ᱯᱮ, ᱚᱱᱟ ᱢᱟᱲ ᱠᱚ ᱧᱮᱞ ᱯᱮ, ᱚᱠᱟ ᱦᱚᱸ ᱯᱷᱮᱠ ᱢᱮᱱᱛᱮ ᱵᱟᱯᱮ ᱴᱷᱤᱠᱟᱹᱭᱟ, ᱯᱩᱨᱟᱹ ᱨᱤᱭᱮᱞ᱾ ᱱᱚᱜᱼᱚᱭ ᱱᱚᱣᱟ ᱠᱚᱫᱚ ᱠᱚ ᱢᱮᱛᱟᱜᱼᱟ ᱢᱟᱱᱮ ᱨᱤᱭᱮᱞ ᱮᱠᱴᱤᱝ, ᱟᱨ ᱱᱩᱠᱩ ᱫᱚ ᱨᱤᱭᱮᱞ ᱟᱨᱴᱤᱥᱴ ᱠᱚ ᱢᱮᱛᱟ ᱠᱚᱣᱟ᱾ ᱱᱚᱝᱠᱟ ᱡᱟᱦᱟᱸᱭ ᱠᱚ ᱮᱠᱴᱤᱝᱟ, ᱢᱟᱱᱮ ᱚᱱᱠᱟ ᱢᱟᱵᱚᱱ ᱮᱠᱴᱤᱝ ᱮᱫ ᱜᱮ, ᱟᱹᱰᱤᱜᱟᱱ ᱦᱚᱲ ᱫᱚ ᱛᱷᱟᱯᱟᱭᱟᱢ, ᱱᱚᱜᱼᱚᱭ ᱱᱚᱝᱠᱟᱢ ᱛᱷᱟᱯᱟᱭᱟ, ᱛᱷᱟᱯᱟ ᱢᱟᱱᱮ ᱛᱷᱟᱯᱟ ᱞᱮᱠᱟ, ᱧᱮᱧᱮᱞ ᱦᱚᱲᱮ ᱴᱷᱤᱠᱟᱹᱭᱟᱭ ᱛᱷᱟᱯᱟ ᱠᱮᱫᱮᱭᱟ᱾ ᱱᱚᱜᱼᱚᱭ ᱡᱮ ᱨᱤᱫᱤᱢ ᱢᱮᱱᱟᱜ ᱫᱚ, ᱥᱮᱨᱮᱧ ᱨᱮᱱᱟᱜ ᱨᱤᱫᱤᱢ, ᱪᱮᱫᱟᱜ ᱦᱟᱨᱴ ᱴᱟᱪᱤᱝ ᱵᱟᱝ ᱵᱩᱡᱷᱟᱹᱜᱼᱟ? ᱦᱟᱹᱱᱤ ᱦᱟᱸᱜ ᱦᱤᱨᱳᱭᱤᱱ ᱠᱚ ᱤᱫᱤ ᱠᱮᱫᱮᱭᱟ ᱞᱟᱥᱴ ᱨᱮ᱾ ᱱᱚᱰᱮ ᱦᱟᱸᱜ ᱱᱩᱠᱤᱱ ᱠᱤᱱ ᱛᱟᱦᱮᱸ ᱫᱚᱦᱚᱭᱮᱱᱟ᱾ ᱥᱴᱳᱨᱤ ᱞᱟᱭᱤᱱ, ᱡᱟᱦᱟᱸ ᱥᱴᱳᱨᱤ ᱞᱟᱭᱤᱱ ᱫᱚ ᱡᱟᱦᱟᱸ ᱢᱚᱴᱟᱢᱩᱴᱤ ᱮᱴᱟᱜ ᱥᱴᱳᱨᱤ ᱠᱚ ᱛᱟᱦᱮᱱ ᱠᱟᱱᱟ, ᱤᱱᱠᱟᱹ ᱫᱷᱟᱨᱟ ᱜᱮ᱾ ᱟᱹᱰᱤᱜᱟᱱ ᱫᱚ ᱵᱟᱭ ᱨᱮᱝᱠᱤᱝᱟ ᱥᱴᱳᱨᱤ ᱞᱟᱭᱤᱱ ᱫᱚ᱾ ᱵᱟᱥ ᱤᱱᱠᱟᱹ ᱟᱠᱟᱥ ᱱᱟᱥᱮᱱᱟᱜ 19-20 ᱢᱟ ᱛᱟᱦᱮᱱ ᱜᱮᱭᱟ, ᱟᱫᱚ ᱚᱱᱟ ᱠᱚ ᱦᱤᱥᱟᱹᱵ ᱛᱮ ᱱᱟᱥᱮᱱᱟᱜ ᱵᱮᱥ ᱫᱷᱟᱨᱟ᱾ ᱧᱮᱞ ᱛᱟᱵᱚᱱ ᱯᱮ, ᱱᱚᱰᱮ ᱢᱤᱫᱴᱮᱱ ᱥᱤᱱ ᱧᱮᱞ ᱯᱮ᱾ ᱩᱱᱤ ᱦᱟᱸᱜ ᱵᱟᱵᱟ ᱯᱟᱹᱥᱤ ᱵᱟᱠᱷᱨᱟ ᱚᱸᱰᱮ ᱦᱟᱸᱜ ᱡᱚᱠᱷᱚᱱᱮ, ᱩᱱᱤ ᱦᱟᱸᱜ ᱮ ᱡᱤᱛ ᱠᱮᱜᱼᱟᱭ, ᱱᱚᱰᱮ ᱠᱷᱚᱡ ᱱᱩᱭ ᱡᱚ ᱟᱡᱤᱡ ᱦᱚᱯᱚᱱ ᱛᱟᱭ ᱦᱟᱸᱜ ᱦᱤᱨᱳ ᱡᱟᱦᱟᱸᱭ, ᱚᱠᱟ ᱞᱮᱠᱟ ᱢᱟᱱᱮ ᱛᱩᱢᱵᱩᱫ ᱟᱛᱮ ᱮ ᱪᱟᱞᱟᱣᱮᱱᱟ᱾ ᱢᱟᱱᱮ ᱨᱤᱭᱮᱞ ᱢᱤᱫᱴᱟᱝ ᱥᱟᱯᱳᱡᱽ ᱵᱚᱱ ᱧᱮᱞᱮᱜᱼᱟ, ᱢᱤᱫᱴᱟᱝ ᱵᱟᱵᱟᱭ ᱜᱩᱡᱩᱜ ᱠᱟᱱᱟ, ᱚᱠᱟ ᱚᱱᱟ ᱥᱤᱱ ᱨᱮ ᱪᱮᱫ ᱵᱚᱱ ᱪᱤᱠᱟᱹᱭᱟ? ᱵᱟᱫᱽᱫᱷᱚᱭᱮᱱᱟᱭ ᱩᱱᱤ, ᱵᱟᱝᱟ, ᱵᱟᱵᱟᱣᱟᱜ ᱠᱟᱛᱷᱟᱧ ᱟᱸᱡᱚᱢᱟ᱾ ᱱᱚᱜᱼᱚ ᱱᱚᱝᱠᱟ ᱟᱹᱰᱤᱜᱟᱱ ᱯᱚᱭᱮᱱᱴ ᱢᱮᱱᱟᱜ ᱠᱟᱜᱼᱟ ᱱᱚᱣᱟ ᱦᱤᱴ ᱯᱟᱹᱪᱷᱞᱟᱹ ᱨᱮ᱾ ᱟᱨ ᱢᱤᱫᱴᱟᱝ ᱥᱤᱱ ᱵᱚᱱ ᱧᱮᱞᱟ, ᱟᱨ ᱢᱤᱫᱴᱟᱝ ᱥᱤᱠᱩᱭᱮᱱᱥ ᱥᱤᱱ ᱚᱱᱠᱟ ᱜᱮᱵᱚᱱ ᱧᱮᱞᱟ, ᱡᱟᱦᱟᱸ ᱫᱚ ᱚᱱᱟ ᱥᱤᱱ ᱫᱚ, ᱚᱱᱟ ᱫᱚ ᱦᱟᱸᱜ ᱟᱹᱰᱤᱜᱟᱱ ᱠᱚ ᱞᱟᱹᱭ ᱵᱟᱲᱟᱭᱟ ᱰᱚᱵᱤᱝ ᱥᱤᱱ ᱠᱟᱱᱟ, ᱟᱹᱰᱤᱜᱟᱱ ᱠᱚ ᱞᱟᱹᱭᱟ ᱰᱚᱵᱤᱝ ᱟᱜ ᱵᱟᱝ ᱠᱟᱱᱟ, ᱚᱱᱟ ᱨᱤᱭᱮᱞ ᱠᱟᱛᱷᱟᱧ ᱞᱟᱹᱭᱟᱯᱮ ᱠᱟᱱ ᱛᱟᱵᱚᱱᱟ᱾ ᱟᱨ ᱢᱤᱫᱴᱟᱝ ᱥᱤᱱ ᱤᱧ ᱪᱟᱹᱞᱩ ᱧᱚᱜᱮᱜᱼᱟ, ᱚᱱᱟ ᱫᱚ ᱦᱟᱸᱜ ᱚᱱᱮ ᱡᱮ ᱱᱟᱦᱮᱞ ᱥᱤᱱ ᱡᱟᱦᱟᱸ ᱡᱮ ᱥᱤ ᱦᱚᱪᱚᱭ ᱠᱟᱱ ᱫᱚ ᱦᱟᱸᱜ᱾ ᱱᱩᱠᱤᱱ ᱦᱟᱸᱜ ᱢᱤᱛᱷᱩᱱ ᱫᱟ ᱛᱟᱹᱠᱤᱱ ᱱᱚᱛᱮ ᱨᱮ, ᱱᱩᱠᱤᱱ ᱡᱮ ᱥᱟᱭᱤᱰ ᱦᱤᱨᱳ ᱢᱮᱱᱟᱜ ᱠᱤᱱ ᱫᱚ, ᱱᱩᱠᱤᱱ ᱥᱟᱞᱟᱜ ᱦᱚᱸ ᱟᱞᱮ ᱢᱤᱫ ᱛᱮᱞᱮ ᱡᱟᱛᱨᱟ ᱵᱟᱲᱟ ᱠᱟᱜᱼᱟ ᱱᱤᱭᱩ ᱡᱟᱴᱯᱟ ᱚᱯᱮᱨᱟ ᱨᱮ᱾ ᱛᱚ ᱩᱱᱠᱤᱱ ᱫᱚ ᱦᱟᱸᱜ ᱡᱟᱥᱴ, ᱩᱱᱠᱤᱱ ᱦᱚᱸ ᱦᱤᱨᱳ ᱜᱮ, ᱢᱮᱱᱠᱷᱟᱱ ᱱᱚᱣᱟ ᱨᱮᱫᱚ ᱠᱤᱪᱷᱩ ᱱᱮᱜᱮᱴᱤᱵᱷ ᱴᱟᱭᱤᱯ ᱢᱮᱱᱟᱜ ᱠᱟᱜ ᱛᱟᱹᱠᱤᱱᱟ ᱛᱟᱞᱟ ᱠᱚᱨᱮ᱾ ᱱᱚᱰᱮ ᱦᱟᱸᱜ ᱩᱱᱠᱤᱱ, ᱩᱱᱤ ᱦᱟᱸᱜ ᱮ ᱞᱟᱹᱭᱟᱠᱤᱱ ᱠᱟᱱᱟᱭ, ᱟᱹᱵᱤᱱ ᱡᱩᱫᱤ ᱤᱧᱟᱹᱜ ᱠᱟᱛᱷᱟ ᱨᱮ ᱵᱟᱹᱵᱤᱱ ᱨᱮᱵᱮᱱᱟ, ᱛᱚᱵᱮ ᱫᱚ ᱦᱟᱸᱜ ᱤᱧ ᱫᱤᱥᱚᱢ ᱦᱚᱲ ᱛᱟᱞᱟᱨᱮ ᱟᱨ ᱵᱟᱝ ᱟᱯᱮ ᱚᱲᱟᱜ, ᱢᱟᱱᱮ ᱦᱟᱸᱜ ᱩᱱᱤ ᱵᱟᱹᱦᱩ ᱛᱟᱭ ᱢᱮᱛᱟᱭ ᱠᱟᱱᱟᱭ, ᱟᱢ ᱫᱟᱫᱟ ᱴᱷᱮᱱᱤᱧ ᱞᱟᱹᱭ ᱢᱮᱭᱟ᱾ ᱱᱚᱜᱼᱚ ᱱᱚᱝᱠᱟ ᱠᱟᱛᱷᱟ, ᱠᱤᱪᱷᱩ ᱫᱷᱚᱢᱚᱠ ᱞᱮᱠᱟᱱᱟᱜ ᱠᱟᱛᱷᱟᱭ ᱞᱟᱹᱭ ᱠᱟᱜᱼᱟᱭ᱾ ᱟᱨ ᱨᱮᱵᱮᱱ ᱢᱟᱱᱮ ᱫᱚ ᱪᱮᱫ? ᱩᱱᱤ ᱦᱟᱸᱜ ᱦᱤᱨᱳ ᱠᱚᱲᱟ ᱢᱟᱱᱮ ᱟᱨᱟᱬᱮ ᱟᱠᱟᱭᱟ, ᱥᱤ ᱦᱚᱪᱚᱭᱟ᱾ ᱛᱚ ᱚᱱᱮ ᱚᱱᱟ ᱠᱷᱟᱹᱛᱤᱨ ᱟᱫᱚ ᱩᱱᱤ ᱞᱟᱥᱴ ᱨᱮᱠᱤᱱ ᱨᱮᱵᱮᱱ ᱟᱠᱟᱱᱟ᱾ ᱟᱨ ᱥᱤᱱ ᱧᱮᱞ ᱯᱮ, ᱟᱯᱮ ᱦᱟᱸᱜ ᱤᱧ ᱞᱟᱹᱭ ᱟᱯᱮᱭᱟ ᱱᱚᱣᱟ ᱪᱮᱫ ᱥᱤᱱ ᱠᱟᱱᱟ᱾ ᱥᱤ ᱟᱠᱚ ᱦᱟᱸᱜ, ᱢᱚᱴᱟᱢᱩᱴᱤ ᱥᱤ ᱟᱠᱚ᱾ ᱚᱱᱟ ᱫᱚ ᱥᱤ ᱛᱟᱞᱟᱨᱮ ᱡᱮ ᱢᱟᱲ ᱦᱩᱭᱩᱜ ᱠᱟᱱ ᱫᱚ ᱧᱮᱞ ᱯᱮ, ᱚᱱᱟ ᱫᱚ ᱯᱷᱮᱠ ᱢᱟᱲ ᱫᱚ ᱵᱟᱝ, ᱨᱤᱭᱮᱞ ᱢᱟᱲ᱾ ᱨᱤᱭᱮᱞ ᱢᱟᱲ ᱢᱟᱱᱮ ᱚᱠᱟ ᱞᱮᱠᱟᱧ ᱞᱟᱹᱭᱟ, ᱢᱟᱱᱮ ᱮᱠᱴᱤᱝ, ᱨᱤᱭᱮᱞ ᱮᱠᱴᱤᱝ᱾ ᱢᱟᱲ ᱫᱚ ᱯᱷᱮᱠ ᱜᱮᱭᱟ, ᱢᱮᱱᱠᱷᱟᱱ ᱨᱤᱭᱮᱞ ᱮᱠᱴᱤᱝ, ᱨᱤᱭᱮᱞᱟᱜ ᱞᱮᱠᱟ᱾ ᱡᱚᱛᱚ ᱦᱚᱲ ᱡᱟᱦᱟᱸ ᱞᱮᱠᱟ ᱞᱟᱸᱜᱟ ᱠᱚ ᱵᱩᱡᱷᱟᱹᱣᱟ, ᱞᱟᱸᱜᱟ ᱟᱠᱟᱱᱟ ᱠᱚ, ᱡᱟᱦᱟᱸᱭ ᱚᱠᱟ ᱞᱮᱠᱟ ᱫᱟᱞ ᱠᱟᱛᱷᱟ ᱚᱱᱠᱟᱭ ᱫᱟᱫᱟᱞ ᱠᱟᱱᱟᱭ, ᱚᱠᱟ ᱞᱮᱠᱟ ᱡᱩᱫᱤ ᱢᱤᱫ ᱦᱚᱲᱮ ᱜᱚᱦᱚᱲ ᱢᱮᱭᱟᱭ, ᱢᱟᱱᱮ ᱱᱟᱦᱮᱞᱮ ᱜᱚᱦᱚᱲ ᱦᱚᱪᱚ ᱢᱮᱭᱟᱭ, ᱚᱠᱟ ᱞᱮᱠᱟᱢ ᱛᱩᱸᱵᱩᱫᱚᱜᱼᱟ, ᱚᱱᱠᱟᱭ ᱛᱩᱸᱵᱩᱫᱚᱜ ᱠᱟᱱᱟᱭ᱾ ᱟᱨ ᱱᱚᱣᱟ ᱰᱟᱭᱨᱮᱠᱥᱚᱱ ᱫᱚ ᱦᱟᱸᱜ ᱜᱚᱬᱮᱥ ᱪᱚᱸᱫᱽᱨᱚ ᱴᱩᱰᱩ ᱡᱟᱦᱟᱸᱭ ᱜᱚᱢᱠᱮ ᱛᱟᱹᱠᱤᱱ ᱠᱤᱱ ᱮᱢ ᱠᱟᱜᱼᱟ, ᱜᱚᱬᱮᱥ ᱥᱟᱨ ᱛᱟᱹᱠᱤᱱ, ᱩᱱᱠᱤᱱ ᱥᱟᱞᱟᱜ ᱦᱚᱸ ᱞᱤᱧ ᱠᱟᱹᱢᱤ ᱵᱟᱲᱟ ᱠᱟᱜ ᱜᱮᱭᱟ ᱩᱱᱠᱤᱱᱟᱜ ᱰᱟᱭᱨᱮᱠᱥᱚᱱ ᱛᱮ᱾ ᱱᱤᱭᱩ ᱡᱟᱨᱯᱟ ᱨᱮ ᱛᱟᱦᱮᱸ ᱚᱠᱛᱚ ᱞᱤᱧ ᱠᱟᱹᱢᱤ ᱵᱟᱲᱟ ᱞᱮᱫᱟ᱾ ᱱᱚᱣᱟ ᱢᱤᱫᱴᱟᱝ ᱟᱹᱰᱤ ᱵᱷᱟᱹᱜᱤ ᱥᱤᱱ ᱠᱟᱱᱟ᱾ ᱱᱚᱣᱟ ᱫᱚ ᱢᱟᱱᱮ ᱢᱤᱫᱴᱟᱝ ᱦᱩᱰᱤᱧ ᱧᱚᱜ ᱠᱞᱤᱯ ᱢᱮᱱᱟᱜ ᱠᱟᱜᱼᱟ ᱱᱚᱝᱠᱟᱱᱟᱜ ᱥᱤᱱ, ᱩᱲᱤᱭᱟᱹ ᱯᱟᱹᱴᱤ ᱨᱮ ᱢᱤᱫᱴᱟᱝ, ᱟᱫᱚ ᱩᱲᱤᱭᱟᱹ ᱯᱟᱹᱴᱤ ᱫᱚ ᱛᱤᱱᱟᱹᱜ ᱦᱚᱲ ᱦᱟᱸᱜ ᱵᱚᱱ ᱧᱮᱞ ᱠᱟᱜᱼᱟ? ᱩᱲᱤᱭᱟᱹ ᱯᱟᱹᱴᱤ ᱫᱚ ᱠᱷᱩᱵ ᱠᱚᱢ ᱦᱚᱲ ᱵᱚᱱ ᱧᱮᱞ ᱠᱟᱜᱼᱟ᱾ ᱵᱮᱝᱜᱚᱞ, ᱡᱷᱟᱲᱠᱷᱚᱸᱰ, ᱟᱥᱟᱢ, ᱱᱮᱯᱟᱞ, ᱚᱱᱛᱮᱱ ᱠᱚ ᱦᱚᱲ ᱵᱚᱱ ᱧᱮᱞ ᱠᱟᱜ ᱛᱮ ᱩᱲᱤᱭᱟᱹ ᱯᱟᱹᱴᱤ ᱵᱟᱵᱚᱱ ᱧᱮᱞ ᱠᱟᱜᱼᱟ᱾ ᱟᱞᱮ ᱩᱲᱤᱥᱥᱟ ᱨᱮᱱ ᱠᱤᱪᱷᱩ ᱜᱟᱱ ᱞᱮ ᱧᱮᱞ ᱠᱟᱜᱼᱟ, ᱡᱚᱛᱚ ᱦᱚᱲ ᱫᱚ ᱵᱟᱝ᱾ ᱤᱧ ᱦᱚᱸ ᱟᱹᱰᱤ ᱥᱮᱫᱟᱭ ᱨᱤᱧ ᱧᱮᱞ ᱞᱮᱜᱼᱟ, ᱚᱱᱟ ᱫᱚᱧ ᱦᱤᱲᱤᱧ ᱞᱮᱜᱼᱟ ᱚᱱᱟ ᱥᱤᱱ ᱠᱚᱫᱚ᱾ ᱱᱚᱣᱟ ᱧᱮᱞ ᱯᱚᱨᱮ ᱫᱩᱥᱨᱟᱹᱧ ᱩᱭᱦᱟᱹᱨ ᱠᱮᱜᱼᱟ᱾ ᱚᱱᱟ ᱥᱟᱞᱟᱜ ᱫᱚ ᱢᱚᱛᱞᱚᱵ ᱫᱚ ᱵᱟᱹᱱᱩᱜᱼᱟ ᱡᱮ ᱠᱚ ᱞᱟᱹᱭ ᱫᱚᱠᱚ ᱰᱚᱵᱤᱝ, ᱰᱚᱵᱤᱝ᱾ ᱱᱚᱣᱟ ᱫᱚ ᱪᱮᱫ ᱯᱷᱩᱞ ᱰᱚᱵᱤᱝ, ᱯᱷᱩᱞ ᱰᱚᱵᱤᱝ ᱟᱠᱟᱱᱟ ᱠᱤ? ᱯᱷᱩᱞ ᱫᱚ ᱵᱟᱝ ᱰᱚᱵᱤᱝ ᱟᱠᱟᱱᱟ, ᱦᱩᱰᱤᱧ ᱧᱚᱜ ᱠᱞᱤᱯ ᱢᱤᱫᱴᱟᱝ, ᱡᱟᱥᱴ ᱢᱤᱫᱴᱟᱝ ᱰᱚᱵ ᱟᱠᱟᱱᱟ᱾ ᱟᱨ ᱚᱱᱟ ᱫᱚ ᱰᱚᱵ ᱛᱮᱫᱚ ᱵᱟᱝ ᱪᱟᱞᱟᱜᱼᱟ᱾ ᱱᱚᱣᱟ ᱨᱮᱱᱟᱜ ᱥᱤᱱ ᱵᱷᱮᱜᱟᱨ ᱜᱮᱭᱟ, ᱚᱱᱟ ᱨᱮᱱᱟᱜ ᱥᱤᱱ ᱵᱷᱮᱜᱟᱨ ᱜᱮᱭᱟ᱾ ᱥᱤᱱ ᱢᱮᱱᱫᱚ ᱱᱩᱭᱟᱜ ᱥᱴᱳᱨᱤ ᱞᱟᱭᱤᱱ ᱵᱷᱮᱜᱟᱨ ᱜᱮᱭᱟ, ᱩᱱᱤᱭᱟᱜ ᱥᱴᱳᱨᱤ ᱞᱟᱭᱤᱱ ᱵᱷᱮᱜᱟᱨ ᱜᱮᱭᱟ᱾ ᱚᱱᱠᱟ ᱢᱟ ᱢᱤᱢᱤᱫᱴᱟᱝ ᱫᱩᱱᱤᱭᱟᱹ ᱨᱮ ᱟᱹᱰᱤᱜᱟᱱ ᱡᱤᱱᱤᱥ ᱚᱱᱠᱟ ᱥᱮᱢᱚᱜ ᱜᱮᱭᱟ᱾ ᱛᱟ ᱵᱚᱞᱮ ᱡᱮ ᱦᱟᱸᱜ ᱚᱱᱟ ᱨᱮᱱᱟᱜ ᱠᱚᱯᱤ ᱜᱮᱵᱚᱱ ᱞᱟᱹᱭᱟ, ᱚᱱᱠᱟ ᱫᱚ ᱵᱟᱝ᱾ ᱚᱱᱟ ᱨᱮᱱᱟᱜ ᱠᱚᱯᱤ ᱜᱮ ᱡᱩᱫᱤ ᱦᱩᱭ ᱠᱚᱜᱼᱟ, ᱦᱚᱲ ᱵᱟᱠᱚ ᱮᱠᱥᱮᱯᱴ ᱠᱮᱭᱟ, ᱵᱟᱝ ᱦᱤᱴ ᱠᱚᱜᱼᱟ᱾ ᱪᱮᱫᱟᱜ ᱦᱤᱴ ᱮᱱᱟ? ᱦᱤᱴ ᱟᱠᱟᱱᱟ ᱛᱚ᱾ ᱦᱤᱴ ᱟᱠᱟᱱᱟ ᱢᱮᱱᱫᱚ ᱠᱤᱪᱷᱩ ᱰᱤᱯᱷᱮᱠᱴ ᱢᱮᱱᱟᱜ ᱠᱟᱜᱼᱟ, ᱢᱟᱱᱮ ᱰᱤᱯᱷᱟᱨᱮᱱᱴ ᱢᱮᱱᱟᱜ ᱠᱟᱜᱼᱟ᱾ ᱱᱤᱛᱚᱜ ᱥᱩᱱᱟᱹᱫᱟ ᱛᱟᱹᱠᱤᱱ ᱠᱤᱱ ᱦᱮᱡ ᱮᱱᱟ, ᱱᱩᱠᱤᱱ ᱫᱚ ᱦᱟᱸᱜ ᱟᱞᱮ ᱱᱚᱣᱟ ᱮᱨᱤᱭᱟ ᱥᱩᱨ ᱨᱮᱱ ᱜᱮ ᱦᱟᱸᱜ, ᱫᱮᱵᱽᱥᱩᱨ ᱨᱮᱱ ᱠᱟᱱᱟ ᱠᱤᱱ᱾ ᱡᱷᱚᱛᱚ ᱠᱚᱜᱮ ᱟᱹᱰᱤ ᱥᱤᱱᱤᱭᱚᱨ ᱟᱨᱴᱤᱥᱴ ᱢᱮᱱᱟᱜ ᱠᱟᱜ ᱠᱚᱣᱟ, ᱡᱚᱛᱚ ᱦᱚᱲᱟᱜ ᱠᱟᱹᱢᱤ ᱦᱚᱨᱟ ᱜᱮ ᱢᱟᱱᱮ ᱟᱹᱰᱤ ᱵᱮᱥ᱾ ᱟᱫᱚ ᱵᱟᱹᱧ ᱪᱟᱹᱞᱩᱭᱟ, ᱚᱱᱠᱟ ᱪᱟᱹᱞᱩ ᱞᱮᱠᱷᱟᱱ ᱢᱟ ᱟᱹᱰᱤᱜᱟᱱ ᱠᱟᱛᱷᱟ ᱚᱰᱚᱠᱚᱜᱼᱟ᱾ ᱛᱚ ᱱᱚᱰᱮ ᱠᱷᱚᱡ ᱡᱟᱦᱟᱸ ᱵᱚᱱ ᱧᱮᱞ ᱠᱮᱜᱼᱟ, ᱚᱱᱮ ᱡᱮ ᱥᱤᱱ, ᱩᱱᱠᱩ ᱯᱩᱨᱟᱹ ᱡᱤᱣᱤ ᱠᱚ ᱮᱢ ᱠᱟᱜᱼᱟ ᱚᱱᱟ ᱥᱤᱱ ᱨᱮ, ᱯᱩᱨᱟᱹ ᱠᱚ ᱵᱚᱞᱚ ᱟᱠᱟᱱᱟ, ᱯᱩᱨᱟᱹ ᱨᱤᱭᱮᱞ ᱞᱮᱠᱟ ᱠᱚ ᱵᱮᱱᱟᱣ ᱠᱟᱜᱼᱟ᱾ ᱨᱤᱭᱮᱞ ᱞᱮᱠᱟ ᱠᱚ ᱵᱮᱱᱟᱣ ᱠᱟᱜᱼᱟ᱾ ᱤᱱᱟᱹ ᱛᱟᱞᱟᱨᱮ ᱱᱚᱜᱼᱚᱭ ᱡᱮ ᱨᱤᱫᱤᱢ ᱟᱨ ᱥᱮᱨᱮᱧ ᱥᱮᱴᱮᱨᱚᱜ ᱠᱟᱱᱟ, ᱥᱤᱠᱩᱭᱮᱱᱥ ᱥᱮᱨᱮᱧ, ᱚᱱᱟ ᱯᱩᱨᱟᱹ ᱦᱟᱨᱴ ᱴᱟᱪᱤᱝ, ᱱᱟᱰᱮ ᱯᱩᱨᱟᱹ ᱵᱷᱤᱲᱟᱹᱣ ᱩᱛᱟᱹᱨᱚᱜᱼᱟ᱾ ᱡᱟᱦᱟᱸ ᱠᱷᱟᱹᱛᱤᱨ ᱦᱚᱲ ᱚᱴᱳᱢᱮᱴᱤᱠ ᱮ ᱤᱢᱳᱥᱚᱱᱟᱞᱟ᱾ ᱥᱴᱮᱡᱽ ᱨᱮ ᱡᱩᱫᱤ ᱩᱱᱤ ᱨᱟᱜᱮᱜᱼᱟᱭ, ᱱᱟᱹᱭ ᱦᱚᱸ ᱨᱟᱜ ᱛᱮ ᱵᱟᱫᱽᱫᱷᱚ᱾ ᱚᱱᱟ ᱩᱱᱤ ᱡᱩᱫᱤ ᱚᱱᱟ ᱥᱴᱳᱨᱤ ᱵᱷᱤᱛᱤᱨ ᱨᱮ ᱵᱚᱞᱚᱱᱟᱭ, ᱡᱩᱫᱤ ᱯᱷᱟᱥᱴ ᱠᱷᱚᱡ ᱢᱩᱪᱟᱹᱫ ᱮ ᱧᱮᱞᱟᱭ, ᱟᱨ ᱡᱩᱫᱤ ᱟᱫᱷᱟ ᱢᱟᱫᱷᱟᱭ ᱧᱮᱞᱟᱭ, ᱚᱱᱟ ᱫᱚ ᱵᱟᱭ ᱵᱩᱡᱷᱟᱹᱣ ᱫᱟᱲᱮᱭᱟᱜᱼᱟ ᱪᱮᱫ ᱠᱷᱟᱹᱛᱤᱨ ᱠᱚ ᱫᱟᱞᱮ ᱠᱟᱱᱟ, ᱪᱮᱫᱟᱜ ᱱᱟᱦᱮᱞ ᱮ ᱥᱤᱭᱮᱜᱼᱟ᱾ ᱚᱱᱟ ᱫᱚ ᱵᱟᱝᱟ, ᱦᱟᱱᱛᱮ ᱠᱷᱚᱱ ᱡᱩᱫᱤ ᱧᱮᱞ ᱟᱹᱜᱩᱭᱟᱭ, ᱟᱪᱪᱷᱟ, ᱱᱩᱠᱤᱱ ᱫᱚᱠᱚ ᱱᱚᱝᱠᱟ ᱞᱮᱫ ᱠᱤᱱᱟ, ᱱᱩᱠᱤᱱ ᱫᱚ ᱞᱚᱵᱷᱚᱨ ᱠᱤᱱ ᱛᱟᱦᱮᱸ ᱠᱟᱱᱟ, ᱱᱤᱭᱟᱹ ᱯᱚᱨᱮ ᱠᱚ ᱵᱷᱟᱜᱽ ᱠᱮᱫ ᱠᱤᱱᱟ, ᱢᱟᱱᱮ ᱪᱷᱟᱯᱟᱰᱤᱡ ᱠᱮᱫ ᱠᱤᱱᱟ ᱠᱚ, ᱤᱱᱟᱹ ᱯᱚᱨᱮ ᱦᱟᱹᱱᱤ ᱮᱴᱟᱜ ᱨᱮᱠᱚ ᱡᱟᱶᱟᱭ ᱠᱮᱫᱮᱭᱟ, ᱛᱚ ᱱᱟᱹᱭ ᱟᱨᱦᱚᱸ ᱮᱴᱟᱜ ᱠᱩᱲᱤ ᱥᱟᱞᱟᱜ ᱮ ᱵᱟᱯᱞᱟᱭᱮᱱᱟ᱾ ᱱᱚᱜᱼᱚᱭ ᱱᱚᱝᱠᱟ ᱡᱮ ᱱᱚᱝᱠᱟ ᱛᱟᱭᱚᱢ ᱱᱚᱣᱟ ᱥᱤᱱ ᱫᱚ ᱦᱟᱸᱜ ᱦᱩᱭ ᱟᱠᱟᱱᱟ᱾ ᱱᱩᱭ ᱡᱚᱠᱷᱚᱱ ᱦᱤᱨᱳ ᱦᱟᱸᱰᱮ ᱦᱟᱸᱜ ᱮ ᱥᱮᱴᱮᱨ ᱟᱠᱟᱱᱟᱭ ᱠᱩᱲᱤ ᱚᱲᱟᱜ, ᱚᱸᱰᱮ ᱦᱟᱸᱜ ᱱᱟᱹᱭᱮ ᱧᱮᱞ ᱧᱟᱢ ᱠᱟᱜ ᱠᱤᱱᱟ, ᱩᱱᱠᱤᱱ ᱠᱤᱱ ᱦᱟᱹᱲᱩᱵ ᱞᱮᱱᱟ᱾ ᱤᱱᱟᱹ ᱚᱠᱛᱚ ᱨᱮ ᱱᱟᱹᱭ ᱦᱟᱸᱜ ᱟᱡ ᱡᱟᱶᱟᱭ ᱦᱮᱡ ᱠᱟᱛᱮ ᱮ ᱧᱮᱞ ᱠᱮᱫ ᱠᱤᱱᱟᱭ᱾ ᱤᱱᱟᱹ ᱯᱚᱨᱮ ᱩᱱᱤ ᱨᱟᱹᱜᱤ ᱛᱮ ᱱᱚᱣᱟ ᱥᱟᱹᱥᱛᱤ ᱫᱚᱭ ᱮᱢ ᱠᱟᱜ ᱠᱤᱱᱟ᱾ ᱥᱟᱹᱥᱛᱤ ᱮᱢ ᱢᱟ ᱞᱟᱹᱠᱛᱤ ᱠᱟᱱ ᱜᱮᱭᱟ᱾ ᱛᱚ ᱱᱚᱜᱼᱚ ᱱᱚᱝᱠᱟ ᱟᱹᱰᱤ ᱵᱷᱟᱹᱜᱤ ᱱᱚᱣᱟ ᱥᱴᱳᱨᱤ ᱞᱟᱭᱤᱱ ᱱᱚᱣᱟ ᱛᱟᱦᱮᱸ ᱠᱟᱱᱟ᱾ ᱛᱚ ᱤᱧᱟᱹᱜ ᱨᱤᱵᱷᱤᱭᱩ ᱱᱚᱣᱟ ᱨᱮ ᱯᱚᱡᱤᱴᱤᱵᱷ ᱦᱮᱡ ᱮᱱᱟ ᱱᱚᱣᱟ ᱠᱷᱟᱹᱛᱤᱨ, ᱦᱟᱨᱴ ᱴᱟᱪᱤᱝ ᱥᱮᱨᱮᱧ ᱥᱟᱞᱟᱜ ᱛᱮ ᱮᱠᱴᱤᱝ ᱤᱧ ᱧᱮᱞ ᱠᱮᱜᱼᱟ, ᱟᱹᱰᱤ ᱨᱤᱭᱮᱞ ᱵᱩᱡᱷᱟᱹᱣᱮᱱᱟ᱾ ᱟᱫᱚ ᱚᱱᱠᱟ ᱢᱟ ᱦᱟᱸᱜ ᱵᱷᱩᱞ ᱵᱷᱚᱴᱠᱟ ᱛᱟᱦᱮᱱ ᱜᱮᱭᱟ 19-20 ᱢᱟ, ᱟᱫᱚ ᱠᱟᱹᱴᱤᱡ ᱠᱟᱹᱴᱤᱡ ᱵᱷᱩᱞ ᱠᱚ ᱚᱱᱠᱟ ᱦᱮᱱᱟᱜ ᱜᱮᱭᱟ, ᱚᱱᱟ ᱠᱚᱫᱚ ᱰᱤᱥᱠᱚᱥ ᱫᱚ ᱵᱟᱭ ᱴᱷᱤᱠ ᱠᱟᱱᱟ᱾ ᱪᱮᱫᱟᱜ ᱵᱟᱭ ᱴᱷᱤᱠ ᱠᱟᱱᱟ ᱤᱧ ᱞᱟᱹᱭᱮᱜᱼᱟ, ᱡᱟᱦᱟᱸ ᱡᱟᱭᱜᱟ ᱨᱮ ᱯᱚᱡᱤᱴᱤᱵᱷ ᱡᱤᱱᱤᱥ ᱜᱮ ᱡᱟᱹᱥᱛᱤᱭᱟ, ᱥᱟᱯᱳᱡᱽ ᱢᱤᱫᱴᱟᱝ ᱱᱮᱜᱮᱴᱤᱵᱷ ᱡᱤᱱᱤᱥ ᱦᱮᱱᱟᱜᱼᱟ, ᱱᱚᱴᱤ ᱯᱚᱡᱤᱴᱤᱵᱷ ᱡᱤᱱᱤᱥ ᱦᱮᱱᱟᱜᱼᱟ, ᱛᱚᱵᱮ ᱫᱚ ᱚᱱᱟ ᱫᱚ ᱯᱚᱡᱤᱴᱤᱵᱷ ᱛᱮᱜᱮ ᱵᱚᱱ ᱞᱮᱠᱷᱟᱭᱟ, ᱚᱱᱟ ᱫᱚ ᱯᱞᱟᱥ ᱛᱮᱜᱮ ᱪᱟᱞᱟᱜᱼᱟ, ᱚᱱᱟ ᱫᱚ ᱱᱮᱜᱮᱴᱤᱵᱷ ᱢᱟᱨᱠᱤᱝ ᱫᱚ ᱵᱟᱭ ᱦᱤᱡᱩᱜᱼᱟ᱾ ᱚᱱᱠᱟ ᱜᱮ ᱠᱟᱹᱴᱤᱡ ᱠᱟᱹᱴᱤᱡ ᱚᱱᱠᱟ ᱵᱚᱱ ᱵᱟᱪᱷᱟᱣ ᱠᱷᱟᱱ ᱢᱟ ᱟᱹᱰᱤ ᱜᱟᱱ ᱵᱚᱱ ᱵᱟᱪᱷᱟᱣ ᱩᱰᱩᱠᱟ ᱠᱟᱹᱴᱤᱡ ᱠᱟᱹᱴᱤᱡᱟᱜ, ᱢᱮᱱᱠᱷᱟᱱ ᱵᱮᱥᱟᱜ ᱵᱮᱥ ᱯᱚᱭᱮᱱᱴ, ᱥᱤᱠᱷᱱᱟᱹᱛ ᱞᱮᱠᱟᱱ ᱡᱤᱱᱤᱥ ᱱᱚᱣᱟ ᱨᱮ ᱢᱮᱱᱟᱜ ᱠᱟᱜᱼᱟ, ᱥᱤᱠᱷᱱᱟᱹᱛ ᱞᱮᱠᱟᱱ ᱡᱤᱱᱤᱥ ᱱᱚᱣᱟ ᱨᱮ ᱢᱮᱱᱟᱜ ᱠᱟᱜᱼᱟ᱾ ᱚᱠᱚᱭ ᱡᱩᱫᱤ ᱢᱚᱱᱮ ᱮᱢ ᱠᱟᱛᱮ ᱮ ᱧᱮᱞᱟᱭ, ᱱᱚᱣᱟ ᱨᱮ ᱥᱤᱠᱷᱱᱟᱹᱛ ᱞᱮᱠᱟᱱ ᱡᱤᱱᱤᱥ ᱢᱤᱫᱴᱟᱝ ᱤᱧ ᱧᱮᱞ ᱠᱮᱜᱼᱟ᱾ ᱡᱟᱦᱟᱸ ᱛᱤᱱᱟᱹᱜ ᱜᱮ ᱦᱟᱸᱜ ᱵᱟᱹᱦᱩ ᱠᱚ, ᱢᱟᱱᱮ ᱠᱩᱲᱤ ᱡᱟᱶᱟᱭ ᱟᱠᱟᱱᱟ ᱠᱚ, ᱢᱩᱞᱩᱠ ᱪᱟᱸᱫᱽ ᱴᱷᱮᱡ ᱡᱟᱦᱟᱸᱭ ᱡᱟᱶᱟᱭᱮᱱᱟᱭ ᱟᱵᱚ ᱦᱤᱨᱳ ᱠᱚᱲᱟ ᱴᱷᱮᱡ, ᱱᱟᱹᱭ ᱦᱤᱨᱳ ᱠᱚᱲᱟ ᱢᱤᱛᱷᱩᱱ ᱫᱟ ᱴᱷᱮᱡ ᱡᱟᱦᱟᱸᱭ ᱜᱮ ᱡᱟᱶᱟᱭ ᱟᱠᱟᱱᱟᱭ ᱦᱟᱸᱜ, ᱨᱟᱹᱦᱤ ᱫᱤᱫᱤ ᱛᱤᱠᱤᱱ, ᱢᱟᱱᱮ ᱱᱩᱠᱩ ᱠᱩᱲᱤ ᱠᱚᱣᱟᱜ ᱞᱮᱰᱤᱡᱽ ᱟᱨᱴᱤᱥᱴᱟᱜ ᱠᱟᱹᱢᱤ ᱦᱚᱨᱟ, ᱟᱠᱚᱨᱮᱱ ᱡᱚ ᱦᱚᱧᱦᱟᱨ ᱦᱟᱲᱟᱢ ᱟᱨ ᱵᱟᱝ ᱦᱟᱱᱦᱟᱨ ᱵᱩᱰᱷᱤ ᱦᱮᱱᱟᱜ ᱠᱚᱫᱚ, ᱩᱱᱠᱩᱣᱟᱜ ᱠᱟᱛᱷᱟ ᱫᱚ ᱵᱟᱠᱚ ᱜᱤᱰᱤᱭᱮᱫᱼᱟ, ᱩᱱᱠᱩᱣᱟᱜ ᱠᱟᱛᱷᱟ ᱵᱟᱠᱚ ᱜᱤᱰᱤᱭᱮᱫᱼᱟ᱾ ᱩᱱᱠᱩᱣᱟᱜ ᱯᱚᱨᱤᱥᱛᱷᱤᱛᱤ ᱱᱚᱝᱠᱟ ᱠᱷᱟᱨᱟᱯᱚᱜ ᱠᱟᱱᱟ, ᱢᱩᱪᱟᱹᱫ ᱨᱮ ᱠᱚᱠᱚᱭ ᱠᱚ ᱩᱴᱷᱟᱹᱜ ᱠᱟᱱᱟ, ᱢᱩᱪᱟᱹᱫ ᱨᱮ ᱚᱲᱟᱜ ᱠᱷᱚᱱ ᱠᱚ ᱩᱰᱩᱠᱚᱜ ᱠᱟᱱᱟ᱾ ᱮᱱᱛᱮ ᱨᱮᱦᱚᱸ ᱵᱟᱹᱦᱩ ᱠᱩᱲᱤ, ᱢᱟᱱᱮ ᱠᱤᱢᱤᱱ ᱛᱮᱫ, ᱚᱱᱟ ᱥᱟᱞᱟᱜ ᱛᱮ ᱩᱱᱠᱤᱱ ᱦᱟᱲᱟᱢ ᱵᱩᱰᱷᱤ ᱩᱴᱷᱟᱹᱜ ᱠᱟᱱᱟ ᱠᱚ᱾ ᱦᱟᱲᱟᱢ ᱵᱩᱰᱷᱤ ᱟᱥᱨᱟ ᱨᱮ ᱦᱟᱲᱟᱢ ᱵᱩᱰᱷᱤ ᱥᱟᱞᱟᱜ, ᱢᱟᱱᱮ ᱡᱟᱶᱟᱭ ᱠᱚᱲᱟ ᱜᱮ ᱥᱮᱱ ᱵᱟᱭ ᱵᱩᱡᱷᱟᱹᱣ ᱞᱮᱱᱟ, ᱦᱟᱲᱟᱢ ᱵᱩᱰᱷᱤ ᱢᱟᱠᱤᱱ ᱵᱩᱡᱷᱟᱹᱜ ᱠᱟᱱ ᱜᱮ, ᱩᱱᱠᱤᱱ ᱥᱟᱞᱟᱜ ᱛᱮ ᱵᱟᱹᱦᱩ ᱠᱩᱲᱤ ᱪᱟᱞᱟᱜ ᱠᱟᱱᱟᱭ᱾ ᱱᱚᱰᱮ ᱵᱩᱡᱷᱟᱹᱣ ᱨᱮᱱᱟᱜ ᱠᱟᱛᱷᱟ ᱢᱮᱱᱟᱜᱼᱟ, ᱱᱟᱦᱟᱜ ᱵᱟᱹᱦᱩ ᱠᱩᱲᱤ ᱟᱹᱰᱤᱜᱟᱱ, ᱢᱟᱱᱮ ᱦᱟᱹᱱᱤ ᱜᱮ ᱥᱮᱱ ᱵᱟᱭ ᱵᱩᱡᱷᱟᱹᱜ ᱠᱟᱱᱟ, ᱦᱟᱹᱱᱤ ᱵᱩᱞ ᱮᱱᱟᱭ, ᱪᱤᱠᱟᱹᱭᱮᱱᱟᱭ, ᱚᱱᱟ ᱢᱮᱱᱛᱮ ᱡᱮ ᱤᱧᱤᱧ ᱧᱤᱨᱩᱜᱼᱟ, ᱚᱲᱟᱜ ᱛᱤᱧ ᱩᱴᱷᱟᱹᱜᱼᱟ, ᱚᱱᱟ ᱠᱟᱛᱷᱟ ᱫᱚ ᱵᱟᱝᱟ᱾ ᱦᱟᱲᱟᱢ ᱵᱩᱰᱷᱤ, ᱩᱱᱤ ᱟᱢ ᱢᱟ ᱦᱟᱸᱜ ᱚᱲᱟᱜ ᱠᱷᱚᱱ ᱠᱚ ᱡᱟᱶᱟᱭ ᱠᱟᱜ ᱢᱮᱭᱟ, ᱢᱟᱱᱮ ᱱᱚᱣᱟ ᱛᱟᱢ ᱚᱲᱟᱜ ᱫᱩᱣᱟᱹᱨ ᱢᱟ, ᱡᱟᱶᱟᱭ ᱚᱲᱟᱜ ᱜᱮ᱾ ᱛᱚ ᱠᱚᱲᱟ ᱜᱮ ᱥᱮᱱ ᱵᱟᱭ ᱵᱩᱡᱷᱟᱹᱣᱮᱱᱟ, ᱦᱟᱲᱟᱢ ᱵᱩᱰᱷᱤ ᱢᱟᱠᱤᱱ ᱵᱩᱡᱷᱟᱹᱜ ᱠᱟᱱ ᱜᱮ, ᱩᱱᱠᱤᱱᱮᱢ ᱵᱟᱹᱜᱤᱭᱟ ᱠᱤᱱᱟ ᱠᱤ? ᱩᱱᱠᱤᱱ ᱦᱟᱸᱜ ᱠᱤᱱ ᱵᱟᱹᱦᱩ ᱠᱤᱢᱤᱱ ᱠᱟᱛᱮᱫ ᱠᱤᱱ ᱟᱹᱜᱩ ᱠᱟᱜ ᱢᱮᱭᱟ ᱚᱲᱟᱜ᱾ ᱛᱚ ᱱᱮᱛᱟᱨ ᱱᱚᱜᱼᱚ ᱱᱚᱣᱟ ᱠᱚ ᱵᱟᱝ ᱦᱩᱭᱩᱜ ᱠᱟᱱᱟ᱾ ᱛᱚ ᱱᱚᱣᱟ ᱵᱳᱭ ᱧᱮᱞ ᱛᱮᱦᱚᱸ ᱟᱹᱰᱤᱜᱟᱱ ᱥᱤᱠᱷᱱᱟᱹᱛ ᱡᱤᱱᱤᱥ ᱢᱮᱱᱟᱜ ᱠᱟᱜᱼᱟ᱾ ᱟᱨ ᱡᱟᱦᱟᱸᱭ ᱠᱚᱦᱚᱸ ᱠᱚ ᱵᱷᱩᱞ ᱵᱷᱚᱴᱠᱟ ᱞᱮᱜᱼᱟ, ᱱᱩᱠᱩ ᱡᱚ ᱢᱟᱞ ᱯᱷᱟᱞ ᱧᱩ ᱠᱟᱛᱮᱫ, ᱢᱟᱱᱮ ᱫᱟᱞ ᱛᱚᱞ ᱦᱩᱭ ᱞᱮᱱᱟ, ᱱᱩᱠᱩ ᱠᱚᱦᱚᱸ ᱛᱟᱭᱚᱢ ᱵᱤᱫᱟᱹᱞ ᱠᱚ ᱵᱩᱡᱷᱟᱹᱣ ᱧᱟᱢ ᱠᱟᱜᱼᱟ᱾ ᱵᱩᱡᱷᱟᱹᱣ ᱧᱟᱢ ᱠᱟᱛᱮᱫ ᱢᱩᱪᱟᱹᱫ ᱨᱮ ᱱᱩᱠᱤᱱ, ᱡᱟᱦᱟᱸᱧ ᱞᱟᱹᱭᱮᱫ ᱫᱚ, ᱱᱮᱜᱮᱴᱤᱵᱷ ᱨᱳᱞ ᱡᱟᱦᱟᱸ ᱟᱵᱚ ᱢᱤᱛᱷᱩᱱ ᱫᱟ ᱛᱟᱹᱠᱤᱱ ᱠᱤᱱ ᱠᱚᱨᱟᱣ ᱠᱮᱫᱟ, ᱱᱩᱠᱤᱱ ᱦᱚᱸ ᱢᱩᱪᱟᱹᱫ ᱨᱮᱠᱤᱱ ᱜᱩᱡᱩᱜ ᱠᱟᱱᱟ᱾ ᱟᱹᱠᱤᱱᱟᱜ ᱞᱟᱹᱭ ᱜᱟᱱᱚᱜᱚᱜᱼᱟ, ᱟᱹᱠᱤᱱᱟᱜ ᱥᱟᱹᱥᱛᱤ ᱟᱹᱠᱤᱱ ᱠᱤᱱ ᱧᱟᱢ ᱠᱟᱜᱼᱟ, ᱵᱟᱠᱷᱟᱡ ᱱᱚᱝᱠᱟ ᱦᱚᱸ ᱞᱟᱹᱭ ᱜᱟᱱᱚᱜᱚᱜᱼᱟ, ᱢᱟᱱᱮ ᱟᱹᱠᱤᱱ ᱵᱟᱰᱟᱭ ᱠᱟᱛᱮᱫ ᱵᱷᱩᱞ ᱠᱤᱱ ᱵᱩᱡᱷᱟᱹᱣ ᱧᱟᱢ ᱠᱮᱜᱼᱟ᱾ ᱤᱱᱟᱹ ᱛᱟᱭᱚᱢ ᱟᱹᱠᱤᱱ ᱠᱤᱱ ᱴᱷᱤᱠᱟᱹ ᱠᱮᱜᱼᱟ ᱡᱮ ᱵᱟᱝᱟ, ᱱᱚᱣᱟ ᱫᱷᱟᱹᱨᱛᱤ ᱯᱩᱨᱤ ᱨᱮ ᱛᱟᱦᱮᱸ ᱵᱟᱭ ᱞᱟᱹᱠᱛᱤ ᱠᱟᱱᱟ᱾ ᱛᱚ ᱱᱚᱜᱼᱚ ᱱᱚᱝᱠᱟ ᱡᱟᱦᱟᱸ ᱥᱮᱱ ᱛᱮᱜᱮ ᱩᱱᱠᱤᱱ ᱩᱱᱠᱤᱱᱟᱜ ᱵᱷᱩᱞ ᱠᱤᱱ ᱵᱩᱡᱷᱟᱹᱣ ᱧᱟᱢᱟ᱾ ᱛᱚ ᱡᱷᱚᱛᱚ ᱦᱚᱲ ᱜᱮ ᱱᱚᱜᱼᱚ ᱱᱚᱝᱠᱟ, ᱢᱟᱱᱮ ᱵᱷᱩᱞ ᱠᱚ ᱵᱩᱡᱷᱟᱹᱣ ᱧᱟᱢᱚᱜ ᱠᱟᱱᱟ᱾ ᱟᱨ ᱚᱱᱮᱧ ᱞᱟᱹᱭ ᱠᱮᱫ ᱠᱟᱛᱷᱟ, ᱟᱹᱰᱤ ᱢᱟᱨᱟᱝ ᱥᱤᱠᱷᱱᱟᱹᱛ, ᱦᱚᱧᱦᱟᱨ ᱦᱟᱱᱦᱟᱨ ᱥᱟᱞᱟᱜ ᱵᱟᱹᱦᱩ ᱠᱩᱲᱤ ᱠᱚ ᱛᱟᱦᱮᱱ ᱠᱟᱱᱟ ᱟᱴᱟᱪ ᱨᱮ, ᱩᱱᱠᱩ ᱵᱟᱹᱜᱤ ᱠᱟᱛᱮ ᱵᱟᱠᱚ ᱪᱟᱞᱟᱜ᱾ ᱛᱚ ᱱᱚᱜᱼᱚ ᱱᱚᱣᱟ ᱠᱚ ᱟᱹᱰᱤ ᱢᱟᱨᱟᱝ ᱥᱤᱠᱷᱱᱟᱹᱛ ᱡᱤᱱᱤᱥ, ᱚᱠᱚᱭ ᱠᱚᱵᱚᱱ ᱵᱩᱡᱷᱟᱹᱣᱮᱫ ᱠᱷᱟᱱ ᱵᱚᱱ ᱵᱩᱡᱷᱟᱹᱣᱮᱫᱼᱟ᱾ ᱟᱨ ᱞᱚᱵᱚᱨ ᱠᱚ ᱱᱤᱱᱟᱹᱜ ᱠᱟᱛᱮᱧ ᱢᱮᱛᱟ ᱠᱚᱣᱟ, ᱱᱚᱣᱟ ᱵᱳᱭ ᱵᱷᱤᱛᱤᱨ ᱨᱮ ᱱᱩᱱᱟᱹᱜ ᱦᱟᱨᱰ ᱞᱚᱵᱚᱨ ᱢᱮᱱᱟᱜ ᱠᱟᱜᱼᱟ, ᱱᱩᱱᱟᱹᱜ ᱥᱤᱨᱤᱭᱟᱥ ᱞᱚᱵ ᱢᱮᱱᱟᱜ ᱠᱟᱜᱼᱟ᱾ ᱦᱩᱭᱩᱜ ᱜᱮᱭᱟ ᱚᱱᱠᱟ, ᱢᱤᱢᱤᱫ ᱦᱚᱲ ᱥᱟᱞᱟᱜ ᱚᱱᱠᱟ ᱦᱩᱭᱩᱜ ᱜᱮᱭᱟ, ᱨᱮᱭᱟᱨ, ᱡᱚᱛᱚ ᱦᱚᱲ ᱥᱟᱞᱟᱜ ᱫᱚ ᱵᱟᱝᱟ, ᱨᱮᱭᱟᱨ ᱱᱚᱝᱠᱟᱱ ᱞᱚᱵ ᱦᱩᱭᱩᱜ ᱜᱮᱭᱟ᱾ ᱡᱟᱦᱟᱸᱭ ᱠᱚ ᱵᱟᱠᱚ ᱵᱟᱧᱪᱟᱣ ᱫᱟᱲᱮᱭᱟᱜᱼᱟ, ᱩᱱᱠᱩ ᱫᱚᱠᱚ ᱜᱚᱡ ᱨᱮᱠᱚ ᱜᱚᱡ ᱩᱛᱟᱹᱨᱚᱜᱼᱟ᱾ ᱟᱫᱚ ᱚᱱᱮ ᱚᱱᱠᱟ ᱱᱩᱠᱤᱱ ᱢᱟ ᱵᱟᱹᱠᱤᱱ ᱜᱚᱡ ᱞᱮᱱᱟ, ᱡᱟᱹᱦᱩ ᱠᱤᱱ ᱧᱟᱯᱟᱢ ᱮᱱᱟ, ᱠᱤᱱᱛᱩ ᱯᱚᱨᱤᱥᱛᱷᱤᱛᱤ ᱟᱹᱰᱤᱜᱟᱱ ᱚᱥᱚᱢᱵᱷᱟᱲ ᱠᱟᱛᱮ, ᱟᱹᱰᱤ ᱯᱚᱨᱤᱥᱛᱷᱤᱛᱤ ᱟᱹᱰᱤ ᱠᱷᱟᱨᱟᱯ ᱛᱟᱭᱚᱢ ᱢᱩᱪᱟᱹᱫ ᱨᱮᱠᱤᱱ ᱧᱟᱯᱟᱢ ᱮᱱᱟ᱾ ᱟᱫᱚ ᱚᱱᱟᱜᱮ ᱱᱟᱦᱟᱜ ᱡᱩᱜᱽ ᱨᱮ ᱚᱱᱠᱟ ᱞᱚᱵᱚᱨ ᱢᱮᱱᱟᱜ ᱠᱚᱜᱮᱭᱟ, ᱴᱨᱩ ᱞᱚᱵᱚᱨ ᱢᱮᱱᱟᱜ ᱠᱟᱜ ᱠᱚᱜᱮᱭᱟ, ᱡᱮ ᱵᱟᱝᱟ ᱢᱮᱱᱛᱮ ᱫᱚ ᱵᱟᱹᱧ ᱞᱟᱹᱭᱟ᱾ ᱟᱨ ᱢᱮᱱᱠᱷᱟᱱ ᱯᱷᱮᱠ ᱞᱚᱵᱚᱨ ᱟᱹᱰᱤᱜᱟᱱ ᱢᱮᱱᱟᱜ ᱠᱚᱣᱟ, ᱢᱮᱱᱠᱷᱟᱱ ᱱᱚᱣᱟ ᱵᱩᱦᱤ ᱨᱮᱫᱚ ᱴᱨᱩ ᱞᱚᱵᱚᱨ ᱠᱟᱱᱟ ᱠᱤᱱ ᱩᱱᱠᱤᱱ ᱫᱚ, ᱟᱹᱰᱤ ᱜᱟᱹᱦᱤᱨ ᱜᱮᱠᱤᱱ ᱫᱩᱞᱟᱹᱲ᱾ ᱛᱚ ᱢᱚᱴᱟᱢᱩᱴᱤ ᱢᱤᱫᱴᱟᱝ ᱵᱩᱦᱤ ᱦᱤᱴᱚᱜᱼᱟ ᱢᱮᱱᱫᱚ ᱢᱤᱫᱴᱟᱝ ᱴᱤᱢ ᱡᱩᱫᱤ ᱫᱟᱲᱮᱜᱼᱟᱭ, ᱡᱤᱛᱠᱟᱹᱨᱚᱜᱼᱟᱭ ᱡᱟᱦᱟᱸ ᱯᱷᱤᱞᱰ ᱨᱮ, ᱡᱷᱚᱛᱚ ᱴᱤᱢᱟᱜ ᱜᱮ ᱠᱟᱹᱢᱤ ᱦᱚᱨᱟ ᱫᱚ ᱛᱟᱦᱮᱱᱟ᱾ ᱱᱚᱰᱮ ᱫᱚ ᱵᱟᱹᱧ ᱞᱟᱹᱭᱮᱫᱼᱟ ᱡᱮ ᱟᱨᱴᱤᱥᱴ ᱠᱚᱜᱮ ᱠᱚ ᱞᱮᱵᱚᱨ ᱠᱟᱜᱼᱟ, ᱟᱹᱰᱤ ᱵᱷᱟᱹᱜᱤ ᱠᱚ ᱠᱚᱨᱟᱣ ᱠᱟᱜᱼᱟ, ᱵᱟᱝ, ᱡᱷᱚᱛᱚ ᱦᱚᱲᱟᱜ ᱜᱮ ᱱᱚᱰᱮ ᱠᱟᱹᱢᱤ ᱦᱚᱨᱟ ᱢᱮᱱᱟᱜ ᱠᱟᱜᱼᱟ᱾ ᱟᱨᱴᱤᱥᱴ ᱡᱟᱦᱟᱸ ᱞᱮᱠᱟᱭ ᱮᱠᱴᱤᱝ ᱠᱟᱜᱼᱟ, ᱚᱱᱟ ᱦᱤᱥᱟᱹᱵ ᱛᱮ ᱥᱤᱝᱜᱚᱨ ᱚᱱᱠᱟ ᱠᱚ ᱥᱮᱨᱮᱧ ᱠᱟᱜᱼᱟ, ᱢᱤᱭᱩᱡᱤᱠ ᱨᱤᱫᱤᱢ ᱵᱟᱞᱟ ᱚᱱᱠᱟ ᱠᱚ ᱨᱩ ᱠᱟᱣᱟᱜᱼᱟ, ᱞᱟᱭᱤᱴ ᱵᱟᱞᱟ ᱚᱱᱟ ᱴᱟᱭᱤᱢ ᱨᱮ ᱚᱱᱠᱟᱭ ᱮᱢ ᱠᱟᱜᱼᱟ, ᱥᱴᱮᱡᱽ ᱚᱱᱠᱟ ᱥᱟᱡᱟᱣ ᱟᱠᱟᱱᱟ᱾ ᱡᱷᱚᱛᱚ ᱦᱚᱲᱟᱜ ᱠᱟᱹᱢᱤ ᱦᱚᱨᱟ ᱢᱤᱫ ᱴᱷᱮᱱ ᱞᱮᱱᱠᱷᱟᱱ, ᱮᱯᱷᱚᱨᱴ ᱡᱩᱫᱤ 100%, ᱛᱚᱵᱮ ᱫᱚ ᱚᱱᱟ ᱵᱳᱭ ᱫᱚ ᱱᱤᱦᱟᱹᱛ ᱜᱮ᱾ ᱛᱚ ᱱᱮᱜᱼᱮ ᱱᱤᱭᱟᱹ ᱠᱟᱛᱷᱟ ᱜᱮ᱾ ᱛᱚ ᱟᱹᱰᱤ ᱵᱮᱥ ᱵᱩᱡᱷᱟᱹᱣᱮᱱᱟ, ᱡᱟᱹᱦᱩ ᱧᱮᱞ ᱦᱩᱭᱱᱟ, ᱤᱧ ᱢᱟ ᱵᱟᱹᱧ ᱧᱮᱞ ᱞᱮᱜᱼᱟ, ᱴᱟᱭᱤᱢ ᱠᱚ ᱵᱟᱹᱧ ᱧᱟᱢ ᱛᱟᱦᱮᱸᱜᱼᱟ, ᱡᱟᱹᱦᱩ ᱦᱚᱞᱟ ᱧᱮᱞ ᱦᱩᱭᱱᱟ᱾ ᱟᱫᱚ ᱟᱯᱮ ᱠᱚ ᱧᱮᱞ ᱵᱟᱲᱟ ᱠᱟᱛᱮᱫ ᱦᱟᱸᱜ ᱠᱚᱢᱮᱱᱴ ᱠᱟᱛᱮᱫ ᱵᱟᱲᱟᱭ ᱦᱚᱪᱚᱧ ᱯᱮ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾